ᱛᱷᱟᱱᱟ ᱯᱮ ᱜᱷᱮᱨᱟᱣ ᱟᱠᱟᱫ ᱫᱚ, ᱱᱚᱣᱟ ᱫᱚ ᱪᱮᱫ ᱠᱷᱟᱹᱛᱤᱨ ᱯᱮ ᱜᱷᱮᱨᱟᱣ ᱟᱠᱟᱫ? ᱱᱚᱣᱟ ᱫᱚ ᱟᱞᱮ ᱫᱚ ᱢᱤᱫᱴᱟᱝ ᱜᱮ ᱩᱫᱽᱫᱮᱥᱥᱚ, ᱠᱤᱪᱷᱩ ᱫᱤᱱ ᱞᱟᱦᱟ ᱵᱚᱱ ᱵᱟᱲᱟᱭ ᱠᱟᱫᱟ, ᱨᱟᱢᱯᱩᱨᱦᱟᱴ ᱨᱮ ᱡᱟᱦᱟᱸᱭ ᱱᱟᱵᱟᱞᱤᱠᱟ ᱪᱷᱟᱛᱨᱤ ᱵᱟᱦᱟ ᱠᱤᱥᱠᱩ ᱱᱨᱤᱥᱚᱝᱥᱚ ᱵᱷᱟᱵᱽᱛᱮ ᱩᱱᱤ ᱠᱷᱩᱱ ᱦᱩᱭ ᱠᱟᱱᱟ, ᱫᱷᱚᱨᱥᱚᱱ ᱦᱩᱭ ᱠᱟᱱᱟ᱾ ᱮᱵᱚᱝ ᱥᱩᱫᱷᱩ ᱠᱷᱩᱱ ᱫᱷᱚᱨᱥᱚᱱ ᱫᱚ ᱵᱟᱝ, ᱩᱱᱤᱭᱟᱜ ᱦᱚᱲᱢᱚ ᱠᱷᱩᱸᱰᱤ ᱠᱷᱩᱸᱰᱤ ᱠᱩᱴᱨᱟᱹ ᱠᱟᱛᱮ ᱢᱤᱫᱴᱟᱝ ᱵᱚᱥᱛᱟ ᱵᱚᱱᱫᱤ ᱠᱟᱛᱮ ᱠᱚ ᱪᱟᱯᱟᱫ ᱜᱤᱰᱤ ᱠᱟᱫᱟ᱾ ᱟᱫᱚ ᱟᱯᱮᱭᱟᱜ ᱫᱟᱹᱵᱤ ᱫᱚ, ᱢᱩᱞ ᱫᱟᱹᱵᱤ ᱪᱮᱫ ᱠᱟᱱ ᱛᱟᱯᱮᱭᱟ? ᱟᱞᱮ ᱫᱟᱹᱵᱤ ᱠᱟᱱ ᱛᱟᱞᱮᱭᱟ, ᱡᱟᱦᱟᱸᱭ ᱫᱷᱚᱨᱥᱚᱠ ᱜᱨᱮᱯᱛᱟᱨ ᱠᱟᱛᱮ ᱢᱚᱱᱳᱡᱽ ᱯᱟᱞ, ᱩᱱᱤ ᱢᱤᱫᱴᱟᱝ ᱢᱟᱥᱴᱟᱨ ᱢᱟᱪᱮᱫ ᱦᱩᱭ ᱠᱟᱛᱮ ᱱᱚᱝᱠᱟᱱᱟᱜ ᱠᱟᱹᱢᱤ ᱪᱤᱠᱟᱹᱛᱮ ᱠᱚᱨᱟᱣ ᱫᱟᱲᱮᱭᱟᱫᱟ? ᱩᱱᱤᱭᱟᱜ ᱯᱷᱟᱹᱥᱤ ᱦᱩᱭᱩᱜ ᱢᱟ, ᱱᱚᱣᱟ ᱜᱮᱞᱮ ᱟᱞᱮ ᱞᱮ ᱪᱟᱹᱭᱫᱟ᱾ ᱱᱚᱣᱟ ᱫᱚ ᱢᱩᱞᱚᱛᱚ ᱥᱚᱨᱠᱟᱨ ᱴᱷᱮᱱ ᱱᱚᱣᱟ ᱯᱮ ᱫᱟᱹᱵᱤᱭᱟ, ᱡᱩᱫᱤ ᱵᱟᱭ ᱢᱟᱱᱟᱣᱟ, ᱤᱱᱟᱹᱠᱷᱟᱱ ᱫᱚ ᱪᱮᱫ ᱯᱮ ᱪᱤᱠᱟᱹᱭᱟ? ᱱᱚᱣᱟ ᱠᱷᱚᱱ ᱟᱨᱚ ᱞᱟᱹᱴᱩ ᱢᱟᱨᱟᱝ ᱫᱚᱢᱮᱞ ᱫᱚᱢᱮᱞ ᱟᱞᱮ ᱞᱮ ᱯᱨᱚᱛᱤᱵᱟᱫᱟ, ᱟᱨᱚ ᱞᱮ ᱦᱤᱡᱩᱜᱼᱟ, ᱟᱨᱚ ᱞᱮ ᱧᱮᱞᱟ᱾ ᱟᱫᱚ ᱱᱩᱱ ᱢᱟᱨᱟᱝ ᱡᱚᱢᱮᱞᱟ ᱢᱤᱪᱷᱤᱞ ᱛᱚ ᱱᱮᱰᱮ ᱥᱮᱫ ᱜᱮ ᱦᱩᱭᱩᱜ ᱠᱟᱱᱟ ᱥᱮ ᱱᱚᱣᱟ ᱱᱚᱫᱤᱭᱟ ᱰᱤᱥᱴᱨᱤᱠᱴ ᱨᱮ ᱟᱨ ᱚᱠᱟᱨᱮ ᱦᱩᱭᱩᱜ ᱠᱟᱱᱟ? ᱱᱚᱣᱟ ᱫᱚ ᱡᱮᱞᱟ ᱠᱮ ᱡᱮᱞᱟ ᱦᱩᱭᱩᱜ ᱠᱟᱱᱟ, ᱵᱞᱚᱠ ᱨᱮ᱾ ᱟᱵᱚ ᱡᱟᱦᱟᱸ ᱛᱤᱱᱟᱹᱜ 18ᱴᱤ ᱡᱮᱞᱟ ᱢᱮᱱᱟᱜᱼᱟ ᱯᱚᱥᱪᱤᱢ ᱵᱟᱝᱞᱟ ᱨᱮ, ᱯᱨᱚᱛᱮᱠ ᱵᱞᱚᱠ ᱨᱮᱜᱮ ᱱᱚᱝᱠᱟ ᱦᱮᱞᱢᱮᱴ ᱥᱮᱴᱮᱨ ᱠᱟᱱᱟ᱾ ᱟᱫᱚ ᱱᱚᱰᱮ ᱛᱤᱱᱟᱹᱜ ᱜᱟᱱ ᱦᱚᱲ ᱠᱚ ᱡᱟᱣᱨᱟ ᱟᱠᱟᱱᱟ ᱚᱱᱠᱟ? ᱱᱚᱰᱮ ᱫᱚ ᱢᱚᱴᱟᱢᱩᱴᱤ ᱡᱟᱣᱨᱟ ᱠᱟᱛᱮ 3000 ᱞᱮᱠᱟ ᱦᱚᱲ ᱞᱮ ᱡᱟᱣᱨᱟ ᱟᱠᱟᱱᱟ᱾ ᱟᱫᱚ ᱱᱚᱜᱼᱚᱭ ᱡᱮ ᱱᱚᱣᱟ ᱯᱤᱲ ᱯᱟᱨᱜᱟᱱᱟ ᱮᱵᱚᱝ ᱢᱟᱹᱡᱷᱤ ᱯᱟᱨᱜᱟᱱᱟ ᱱᱚᱫᱤᱭᱟ ᱡᱮᱞᱟ ᱨᱮᱱ ᱡᱟᱦᱟᱸᱭ ᱢᱮᱱᱟᱜ ᱠᱚᱣᱟ ᱱᱮᱛᱨᱤᱛᱵ ᱨᱮ, ᱩᱱᱠᱩ ᱦᱚᱲ ᱠᱚ ᱵᱟᱲᱟᱭᱟ ᱮᱵᱚᱝ ᱵᱟᱲᱟᱭ ᱦᱚᱪᱚ ᱠᱟᱜ ᱠᱚᱣᱟ ᱪᱮᱫ ᱪᱤᱠᱟᱹ ᱯᱟᱲᱟᱜᱼᱟ᱾ ᱟᱯᱮ ᱪᱮᱫ ᱯᱮ ᱠᱷᱚᱡᱽ ᱠᱟᱱᱟ ᱥᱚᱨᱠᱟᱨ ᱴᱷᱮᱱ ᱱᱚᱣᱟ? ᱟᱞᱮ ᱥᱚᱨᱠᱟᱨ ᱴᱷᱮᱱ ᱠᱚᱭ ᱠᱷᱚᱡᱽ ᱠᱟᱱᱟ ᱩᱱᱤ ᱡᱟᱦᱟᱸᱭ ᱠᱚ ᱥᱟᱵ ᱠᱟᱫᱮᱭᱟ ᱢᱚᱱᱳᱡᱽ ᱯᱟᱞ, ᱡᱚᱛᱷᱟᱡᱳᱜᱽᱜᱚ ᱡᱟᱛᱮ ᱥᱟᱥᱛᱤ ᱠᱚ ᱮᱢᱟᱭᱟ ᱮᱵᱚᱝ ᱯᱷᱟᱹᱥᱤ ᱠᱚ ᱮᱢᱟᱭ, ᱱᱚᱣᱟ ᱜᱮᱞᱮ ᱪᱟᱹᱭᱟ᱾ ᱥᱟᱱᱛᱟᱲ ᱥᱚᱢᱟᱡᱽ ᱡᱟᱛᱮ ᱱᱚᱝᱠᱟ ᱥᱟᱱᱛᱟᱲ ᱪᱮᱛᱟᱱ, ᱠᱩᱲᱤ ᱜᱤᱫᱽᱨᱟᱹ ᱪᱮᱛᱟᱱ ᱡᱟᱛᱮ ᱱᱚᱝᱠᱟ ᱚᱛᱛᱟᱪᱟᱨ ᱠᱚ ᱟᱞᱚ ᱦᱩᱭᱩᱜ ᱢᱟ᱾ ᱟᱞᱮ ᱩᱱᱤ ᱚᱠᱚᱭ ᱱᱚᱝᱠᱟᱭ ᱠᱟᱹᱢᱤ ᱟᱠᱟᱫ, ᱩᱱᱤ ᱯᱷᱟᱹᱥᱤ ᱟᱞᱮ ᱫᱚᱨᱠᱟᱨ ᱟᱵᱚ ᱥᱟᱱᱛᱟᱲ ᱥᱚᱢᱟᱡᱽ ᱨᱮ᱾ ᱟᱹᱰᱤ ᱟᱹᱰᱤ ᱥᱟᱨᱦᱟᱣ ᱜᱚᱢᱠᱮ, ᱟᱹᱵᱤᱱᱟᱜ ᱩᱯᱨᱩᱢ? ᱢᱟᱹᱡᱷᱤ ᱯᱟᱨᱜᱟᱱᱟ ᱱᱚᱫᱤᱭᱟ ᱡᱮᱞᱟ ᱢᱚᱦᱚᱞ ᱨᱮᱱ ᱯᱟᱨᱟᱱᱤᱠ ᱪᱚᱠᱨᱚᱫᱷᱚᱨ ᱴᱩᱰᱩ ᱤᱧ ᱫᱚ᱾ সমস্ত কিছু আপনারা পেয়ে যাবেন। হ্যাঁ বন্ধুরা, আমরা বিলাসপুরের জন্য যোগাযোগ 87769215। ভিজিট করুন www.ilmo.com। ILMO, কল্যাণীর বুকে আগামী বিলাসী টাকার ভরসা না। কল্যাণীর প্রথমবার সমস্ত কিছু আপনারা পেয়ে যাবেন। আমরা বলছি আপনাদের আক্রমণ থাকার অভিজ্ঞতা আর দারুণ ফুটবল নিয়ে হাজির আলিয়াস প্লেজার। We want justice. Justice, justice. We want justice. Justice, justice. We want justice. Justice, justice. আদিবাসী ছাত্রী খুনি ধর্ষকের ফাঁসি চাই। ফাঁসি চাই, ফাঁসি চাই। ফাঁসি চাই, ফাঁসি চাই। আদিবাসী খুনি ধর্ষক মনোজ পালের ফাঁসি চাই। ফাঁসি চাই, ফাঁসি চাই। খুনি ধর্ষক মনোজ পালের ফাঁসি চাই। ফাঁসি চাই, ফাঁসি চাই। আর নেই দরকার। আর নেই দরকার। আর নেই দরকার। আর নেই দরকার। বীরভূম রামপুরহাট খুনি ধর্ষক ভালো হাত ভেঙে দাও, গুঁড়িয়ে দাও। বীরভূম রামপুরহাট খুনি